ᱢᱮᱫ ᱦᱟᱨᱤᱭᱟ ᱵᱟᱭ ᱦᱩᱛᱩᱢ ᱵᱷᱩᱨᱠᱟᱹ ᱞᱮᱱᱠᱷᱟᱱ᱾ ᱟᱞᱮᱭᱟᱜ ᱛᱤᱨᱯᱤᱭᱮᱱ ᱞᱮᱫᱚ᱾ ᱟᱹᱵᱤᱱ ᱞᱚᱦᱚᱫ ᱪᱟᱵᱟᱜ ᱠᱟᱱᱟ ᱪᱟᱸᱫᱚ ᱵᱚᱸᱜᱟᱭ ᱛᱤᱨᱯᱤᱭᱮᱱ᱾ ᱮᱨᱮ ᱢᱮ ᱢᱟᱲᱟᱝ᱾ ᱮᱨᱮ ᱢᱮ ᱢᱟᱲᱟᱝ ᱯᱮ ᱫᱷᱟᱣ᱾ ᱯᱩᱨᱟᱭ ᱢᱮ ᱢᱟᱲᱟᱝ ᱨᱮ᱾ ᱯᱩᱨᱟᱭ ᱢᱮ᱾ ᱯᱩᱨᱟᱭ ᱢᱮ ᱵᱤᱫᱩ᱾ ᱯᱩᱨᱟᱭ ᱢᱮ᱾ ᱴᱩᱴᱩᱨ ᱦᱚᱪᱚ᱾ ᱴᱩᱴᱩᱨ ᱦᱚᱪᱚ ᱠᱟᱫᱟᱢ ᱯᱩᱨᱟᱹ᱾ ᱤᱥ ᱞᱮᱠᱟᱭᱟ᱾ ᱤᱥ᱾ ᱵᱟᱴ᱾ ᱴᱷᱤᱠ ᱟᱪᱷᱮ, ᱟᱞᱮ ᱟᱢ ᱡᱚᱵᱨᱟ᱾ ᱟᱞᱮ ᱦᱚᱸ ᱟᱢ ᱡᱚᱵᱨᱟ᱾ ᱴᱩᱴᱩᱨ ᱨᱮ ᱦᱚᱪᱚ ᱞᱮᱢ᱾ ᱢᱤᱫ ᱫᱷᱟᱣ ᱵᱚᱸᱜᱟᱭᱟ, ᱧᱮᱞ ᱦᱚᱪᱚᱧ ᱢᱮ᱾ ᱴᱩᱴᱩᱨ ᱨᱮ ᱦᱚᱪᱚ ᱞᱮᱢ ᱢᱟᱲᱟᱝ᱾ ᱴᱩᱴᱩᱨ ᱨᱮ ᱦᱚᱪᱚ ᱢᱮ ᱟᱞᱚ᱾ ᱴᱩᱴᱩᱨ ᱨᱮ ᱢᱟᱲᱟᱝ ᱦᱚᱪᱚ ᱞᱮᱢ᱾ ᱫᱟᱜ ᱜᱮ ᱥᱟᱞᱟ ᱢᱳᱵᱟᱭᱤᱞ ᱞᱚ᱾ ᱴᱩᱴᱩᱨ ᱨᱮ ᱦᱚᱪᱚ ᱞᱮᱢ᱾ ᱴᱩᱴᱩᱨ ᱨᱮ ᱦᱚᱪᱚ ᱞᱮᱢ᱾ ᱴᱩᱴᱩᱨ ᱨᱮ ᱦᱚᱪᱚ ᱞᱮᱢ᱾ ᱴᱷᱤᱠ ᱜᱮᱭᱟ᱾ ᱯᱷᱩᱴᱟᱹᱣ ᱢᱮ᱾ ᱦᱳᱭ, ᱟᱨ ᱚᱱᱠᱟ ᱦᱚᱸ᱾ ᱠᱚᱭᱚᱜ ᱵᱤᱱ ᱜᱚ ᱵᱟᱹᱦᱩ᱾ ᱦᱚᱨᱤ ᱵᱚᱞᱚ, ᱦᱚᱨᱤ ᱵᱚᱞᱚ, ᱦᱚᱨᱤ ᱵᱚᱞᱚ, ᱦᱚᱨᱤ ᱵᱚᱞ, ᱦᱚᱨᱤ᱾ ᱦᱚᱨᱤ ᱵᱚᱞᱚ, ᱦᱚᱨᱤ ᱵᱚᱞ, ᱦᱚᱨᱤ᱾ ᱚᱱᱟ ᱴᱷᱮᱢᱟ ᱢᱮ᱾ ᱴᱷᱮᱢᱟᱭ ᱢᱮ᱾ ᱢᱟ ᱟᱬᱜᱚᱭ ᱵᱤᱱ, ᱦᱮᱵᱮ ᱟᱬᱜᱚᱭᱟ ᱫᱟᱹᱣᱲᱟᱹ ᱠᱷᱚᱱ᱾ ᱦᱟᱹᱲᱩᱵ ᱢᱮ, ᱦᱮᱵᱮ ᱢᱮ᱾ ᱟᱯᱮ ᱟᱬᱜᱚᱭ ᱯᱮ᱾ ᱟᱯᱮ ᱵᱟᱠᱚ ᱟᱬᱜᱚᱭᱟ, ᱦᱮᱵᱮ ᱟᱬᱜᱚᱭᱟ᱾ ᱯᱷᱮᱰ ᱠᱟᱛᱮ ᱠᱚ ᱡᱟᱦᱟᱸ ᱠᱟᱛᱮ ᱜᱮ᱾ ᱦᱟᱱᱮ ᱫᱩᱣᱟᱹᱨ ᱪᱟᱞᱟᱜ ᱯᱮ, ᱫᱩᱣᱟᱹᱨ᱾